ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱟᱹᱰᱤ ᱥᱚᱰᱚᱱ ᱜᱮ ᱵᱮᱱᱟᱣ ᱦᱩᱭᱩᱜ ᱠᱟᱱᱟ, ᱴᱟᱴᱠᱟ ᱜᱮ, ᱪᱮᱫᱟᱜ ᱥᱮ ᱢᱳᱵᱟᱭᱤᱞ ᱛᱮ ᱢᱤᱫ ᱢᱮᱥᱮᱡᱽ ᱦᱮᱡ ᱮᱱᱟ, ᱚᱱᱟ ᱢᱮᱥᱮᱡᱽ ᱤᱫᱤ ᱠᱟᱛᱮᱫ ᱜᱮ ᱦᱟᱸᱜ ᱱᱚᱣᱟ ᱵᱷᱤᱰᱤᱭᱳ ᱫᱚ᱾ ᱡᱷᱚᱛᱚ ᱦᱚᱲᱟᱜ ᱢᱳᱵᱟᱭᱤᱞ ᱨᱮᱜᱮ ᱯᱟᱞᱮ ᱚᱱᱟ ᱢᱮᱥᱮᱡᱽ ᱫᱚ ᱥᱮᱴᱮᱨ ᱟᱠᱟᱱᱟ᱾ ᱚᱠᱚᱭ ᱠᱚᱣᱟᱜ ᱦᱟᱸᱜ ᱥᱮᱴᱮᱨ ᱟᱠᱟᱱᱟ, ᱚᱱᱟ ᱠᱚ ᱠᱚᱢᱮᱱᱴ ᱠᱟᱛᱮ ᱵᱟᱰᱟᱭ ᱦᱚᱪᱚᱧ ᱯᱮ, ᱟᱨ ᱚᱠᱚᱭ ᱠᱚ ᱦᱟᱸᱜ ᱵᱟᱝ ᱠᱚ ᱧᱟᱢ ᱠᱟᱜᱼᱟ, ᱛᱟᱭᱚᱢ ᱵᱤᱫᱟᱹᱞ ᱡᱩᱫᱤ ᱠᱚ ᱧᱟᱢᱟ, ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜ ᱠᱟᱜᱼᱟ᱾ ᱤᱧ ᱢᱮᱱᱠᱷᱟᱱ ᱴᱟᱴᱠᱟ ᱡᱚᱠᱷᱚᱱᱤᱧ ᱧᱟᱢ ᱠᱮᱜᱼᱟ, ᱟᱹᱰᱤ ᱜᱟᱱᱤᱧ ᱵᱚᱛᱚᱨ ᱧᱚᱜ ᱮᱱᱟ᱾ ᱛᱚ ᱪᱮᱫᱟᱜ ᱥᱮ ᱤᱧ ᱫᱚ ᱯᱩᱱ ᱫᱷᱟᱣ ᱦᱮᱡ ᱮᱱ ᱛᱤᱧᱟ ᱱᱚᱣᱟ ᱢᱮᱥᱮᱡᱽ ᱫᱚ, 11ᱴᱟ ᱯᱚᱨᱮ, ᱛᱮᱦᱮᱧ ᱦᱚᱸ 11ᱴᱟ ᱯᱚᱨᱮ ᱯᱩᱭᱞᱩ ᱢᱤᱫᱴᱟᱝ ᱤᱝᱞᱤᱥ ᱛᱮ ᱦᱮᱡ ᱮᱱᱟ᱾ ᱛᱚ ᱚᱱᱟᱧ ᱯᱟᱲᱦᱟᱣᱮᱫ ᱛᱟᱦᱮᱸᱜᱼᱟ, ᱟᱫᱷᱟ ᱫᱷᱟᱹᱵᱤᱡ ᱤᱧ ᱯᱟᱲᱦᱟᱣ ᱠᱟᱜᱼᱟ, ᱟᱨ ᱢᱤᱫᱴᱟᱝ ᱩᱲᱤᱭᱟᱹ ᱛᱮ ᱦᱮᱡ ᱮᱱᱟ᱾ ᱚᱱᱟ ᱯᱟᱲᱦᱟᱣ ᱵᱟᱲᱟ ᱛᱮᱜᱮ ᱟᱨ ᱢᱤᱫᱴᱟᱝ ᱤᱝᱞᱤᱥ ᱛᱮ ᱦᱮᱡ ᱮᱱᱟ, ᱤᱱᱟᱹᱜᱮ ᱦᱟᱸᱜ᱾ ᱚᱱᱟ ᱫᱚᱧ ᱯᱟᱲᱦᱟᱣ ᱪᱟᱵᱟ ᱠᱮᱜᱼᱟ, ᱤᱱᱟᱹ ᱛᱟᱭᱚᱢ ᱟᱨ ᱢᱤᱫᱴᱟᱝ ᱩᱲᱤᱭᱟᱹ ᱛᱮ ᱦᱮᱡ ᱮᱱᱟ᱾ ᱯᱩᱨᱟᱹᱧ ᱯᱟᱲᱦᱟᱣ ᱪᱟᱵᱟ ᱠᱮᱫ ᱠᱷᱟᱱ ᱯᱨᱚᱯᱚᱨᱤᱧ ᱴᱷᱤᱠᱟᱹ ᱠᱮᱜᱼᱟ ᱱᱚᱣᱟ ᱫᱚ ᱪᱮᱫ ᱠᱟᱱᱟ᱾ ᱢᱮᱱᱠᱷᱟᱱ ᱟᱹᱰᱤᱜᱟᱱ ᱦᱚᱲ ᱫᱚ ᱦᱟᱸᱜ ᱤᱧ ᱡᱟᱦᱟᱸ ᱞᱮᱠᱟᱧ ᱵᱷᱟᱹᱵᱤᱭᱮᱫ ᱛᱟᱦᱮᱸᱜᱼᱟ ᱢᱚᱱᱮ ᱢᱚᱱᱮᱛᱮ, ᱡᱚᱠᱷᱚᱱ ᱚᱱᱟ ᱟᱞᱟᱨᱟᱢ ᱵᱟᱡᱟᱜ ᱠᱟᱱ ᱛᱟᱦᱮᱸᱜᱼᱟ, ᱟᱫᱚᱧ ᱵᱚᱛᱚᱨᱚᱜ ᱠᱟᱱ ᱛᱟᱦᱮᱸᱜᱼᱟ ᱴᱟᱴᱠᱟ ᱜᱮ, ᱯᱟᱞᱮ ᱢᱳᱵᱟᱭᱤᱞ ᱢᱟᱱᱮ ᱞᱚᱞᱚᱭᱮᱱᱟ, ᱰᱷᱟᱹᱣ ᱮᱢᱟᱱᱚᱜᱼᱟ, ᱚᱱᱟ ᱵᱚᱛᱚᱨ ᱠᱚᱛᱮ ᱪᱟᱯᱟᱫ ᱜᱤᱰᱤ ᱥᱟᱱᱟᱧ ᱠᱟᱱ ᱛᱟᱦᱮᱸᱜᱼᱟ᱾ ᱢᱮᱱᱠᱷᱟᱱ ᱮᱱᱛᱮ ᱨᱮᱦᱚᱸ ᱵᱚᱛᱚᱨ ᱵᱚᱛᱚᱨ ᱛᱮᱜᱮᱧ ᱯᱟᱲᱦᱟᱣ ᱠᱮᱜᱼᱟ᱾ ᱯᱟᱲᱦᱟᱣ ᱪᱟᱵᱟ ᱠᱮᱫ ᱠᱷᱟᱱᱤᱧ ᱴᱷᱤᱠᱟᱹ ᱠᱮᱜᱼᱟ ᱱᱚᱣᱟ ᱫᱚ ᱮᱠᱪᱩᱭᱮᱞᱤ ᱪᱮᱫ ᱠᱟᱱᱟ᱾ ᱚᱱᱟ ᱠᱷᱟᱹᱛᱤᱨ ᱡᱟᱦᱟᱸᱭ ᱠᱚᱴᱷᱮᱡ ᱡᱩᱫᱤ 11ᱴᱟ ᱯᱚᱨᱮ ᱛᱮᱦᱮᱧ ᱢᱮᱥᱮᱡᱽ ᱱᱚᱣᱟ ᱥᱮᱴᱮᱨ ᱟᱠᱟᱱᱟ, ᱛᱚᱵᱮ ᱫᱚ ᱵᱚᱛᱚᱨ ᱨᱮᱱᱟᱜ ᱪᱮᱫ ᱦᱚᱸ ᱵᱟᱝ ᱠᱟᱱᱟ᱾ ᱪᱮᱫ ᱠᱟᱱᱟ ᱚᱱᱟ ᱯᱨᱚᱯᱚᱨ ᱡᱟᱦᱟᱸᱭ ᱠᱚᱠᱚ ᱵᱟᱰᱟᱭ ᱜᱚᱫ ᱠᱮᱜᱼᱟ, ᱱᱤᱭᱩᱡᱽ ᱠᱚᱨᱮ ᱠᱚ ᱟᱲᱟᱜ ᱵᱟᱲᱟᱭᱮᱫ ᱜᱮᱭᱟ ᱦᱟᱸᱜ, ᱩᱱᱠᱩ ᱠᱚᱫᱚ ᱴᱷᱤᱠ ᱜᱮᱭᱟ᱾ ᱟᱨ ᱡᱟᱦᱟᱸᱭ ᱠᱚ ᱦᱟᱸᱜ ᱵᱟᱝ ᱯᱮ ᱵᱟᱰᱟᱭ ᱠᱟᱜ ᱛᱟᱵᱚᱱᱟ, ᱱᱚᱣᱟ ᱤᱧᱟᱹᱜ ᱵᱷᱤᱰᱤᱭᱳ ᱧᱮᱞ ᱠᱟᱛᱮ ᱡᱩᱫᱤ ᱯᱮ ᱵᱟᱰᱟᱭᱮᱜᱼᱟ, ᱛᱚᱵᱮ ᱫᱚ ᱟᱞᱚᱯᱮ ᱵᱚᱛᱚᱨᱚᱜ ᱛᱟᱵᱚᱱᱟ᱾ ᱯᱨᱚᱯᱚᱨ ᱚᱱᱟ ᱢᱮᱥᱮᱡᱽ ᱯᱟᱲᱦᱟᱣ ᱠᱟᱛᱮ ᱤᱧ ᱟᱸᱡᱚᱢ ᱟᱯᱮ ᱠᱟᱱ ᱛᱟᱵᱚᱱᱟ᱾ ᱛᱚ ᱱᱚᱣᱟ ᱢᱮᱥᱮᱡᱽ ᱨᱮ ᱚᱞ ᱟᱠᱟᱱᱟ ᱮᱢᱟᱨᱡᱮᱱᱥᱤ ᱟᱞᱟᱨᱴ, ᱯᱩᱭᱞᱩ ᱨᱮ ᱪᱮᱛᱟᱱ ᱨᱮ ᱚᱞ ᱟᱠᱟᱱᱟ ᱮᱢᱟᱨᱡᱮᱱᱥᱤ ᱟᱞᱟᱨᱴ ᱮᱠᱥᱴᱨᱤᱢ᱾ ᱛᱚ this is a sample testing message᱾ ᱧᱮᱞ ᱛᱟᱵᱚᱱ ᱯᱮ ᱱᱚᱰᱮ ᱥᱟᱢᱯᱩᱞ ᱴᱮᱥᱴᱤᱝ ᱢᱮᱥᱮᱡᱽ ᱠᱮᱯᱤᱴᱟᱞ ᱛᱮ ᱚᱞ ᱟᱠᱟᱱᱟ, ᱢᱮᱱᱫᱚ ᱱᱚᱰᱮ ᱠᱷᱚᱡ ᱞᱟᱹᱭ ᱜᱟᱱᱚᱜᱚᱜᱼᱟ, ᱱᱚᱰᱮ ᱠᱷᱚᱡ ᱜᱮᱵᱚᱱ ᱴᱷᱤᱠᱟᱹ ᱫᱟᱲᱮᱭᱟᱜᱼᱟ ᱡᱮ ᱱᱚᱣᱟ ᱫᱚ ᱦᱟᱸᱜ ᱥᱟᱢᱯᱩᱞ ᱴᱮᱥᱴᱤᱝ ᱢᱮᱥᱮᱡᱽ ᱠᱟᱱᱟ, ᱪᱮᱫ ᱦᱚᱸ ᱵᱚᱛᱚᱨ ᱨᱮᱱᱟᱜ ᱵᱟᱹᱱᱩᱜ ᱠᱟᱜᱼᱟ᱾ ᱚᱠᱟ ᱠᱷᱚᱱ ᱦᱮᱡ ᱮᱱᱟ ᱱᱚᱣᱟ ᱢᱮᱥᱮᱡᱽ? ᱤᱱᱟᱹ ᱛᱟᱭᱚᱢ ᱚᱞ ᱟᱠᱟᱱᱟ sent through cell broadcasting system by Department of Telecommunication᱾ ᱛᱚᱵᱮ ᱵᱟᱰᱟᱭᱮᱱᱟ ᱴᱮᱞᱤᱠᱚᱢᱤᱭᱩᱱᱤᱠᱮᱥᱚᱱ ᱰᱤᱯᱟᱨᱴᱢᱮᱱᱴ ᱛᱷᱨᱳ ᱛᱮ ᱦᱟᱸᱜ ᱥᱮᱴᱮᱨ ᱠᱟᱜ ᱵᱚᱱᱟ ᱟᱵᱚ ᱴᱷᱮᱡ ᱥᱮᱞ ᱵᱨᱚᱰᱠᱟᱥᱴᱤᱝ ᱡᱟᱦᱟᱸ ᱥᱤᱥᱴᱮᱢ ᱢᱮᱱᱟᱜ ᱠᱟᱜᱼᱟ᱾ ᱛᱚ ᱚᱱᱠᱟ ᱛᱮ ᱦᱟᱸᱜ ᱟᱵᱚ ᱴᱷᱮᱡ ᱥᱮᱴᱮᱨ ᱟᱠᱟᱱᱟ᱾ ᱡᱟᱦᱩ ᱥᱮᱴᱮᱨ ᱟᱠᱟᱱᱟ, ᱪᱮᱫ ᱠᱷᱟᱹᱛᱤᱨ ᱥᱮᱴᱮᱨ ᱮᱱᱟ, ᱪᱮᱫᱟᱜ ᱠᱚ ᱵᱷᱮᱡᱟ ᱠᱮᱜᱼᱟ, ᱚᱱᱟ ᱨᱮᱱᱟᱜ ᱰᱤᱴᱮᱞᱥ ᱫᱚ ᱦᱟᱸᱜ ᱛᱟᱭᱚᱢ ᱵᱤᱫᱟᱹᱞ ᱚᱞ ᱟᱠᱟᱱ ᱜᱮᱭᱟ, ᱛᱟᱭᱚᱢ ᱥᱮᱫ ᱟᱨᱦᱚᱸ ᱢᱮᱥᱮᱡᱽ ᱢᱮᱱᱟᱜ ᱜᱮᱭᱟ, ᱚᱱᱛᱮ ᱵᱚᱱ ᱧᱮᱞ ᱧᱚᱜ ᱞᱮᱜᱮ᱾ ᱜᱚᱵᱷᱚᱨᱱᱢᱮᱱᱴ ᱚᱯᱷ ᱤᱱᱰᱤᱭᱟ, ᱢᱟᱱᱮ ᱤᱱᱰᱤᱭᱟ, ᱱᱚᱣᱟ ᱫᱚ ᱥᱮᱱᱴᱨᱟᱞᱟᱜ ᱠᱟᱱᱟ, ᱱᱚᱣᱟ ᱫᱚ ᱥᱴᱮᱴᱟᱜ ᱫᱚ ᱵᱟᱝ ᱠᱟᱱᱟ᱾ ᱟᱞᱮ ᱞᱮ ᱧᱟᱢ ᱠᱮᱜᱼᱟ, ᱩᱲᱤᱥᱥᱟ ᱵᱟᱞᱟᱭ ᱵᱷᱮᱡᱟ ᱟᱫ ᱞᱮᱭᱟᱭ, ᱵᱮᱝᱜᱚᱞ ᱵᱟᱞᱟᱭ ᱵᱷᱮᱡᱟ ᱟᱫ ᱠᱚᱣᱟᱭ, ᱚᱱᱠᱟ ᱫᱚ ᱵᱟᱝ᱾ ᱱᱚᱣᱟ ᱫᱚ ᱥᱮᱱᱴᱨᱟᱞ ᱠᱷᱚᱡ ᱜᱮ ᱱᱚᱣᱟ ᱫᱚ ᱥᱮᱴᱮᱨ ᱟᱠᱟᱱᱟ ᱡᱷᱚᱛᱚ ᱦᱚᱲ ᱴᱷᱮᱡ ᱜᱮ᱾ Please ignore this message, ᱢᱟᱱᱮ ᱱᱚᱣᱟ ᱫᱚ ᱤᱜᱱᱳᱨ ᱠᱟᱜ ᱯᱮ, ᱱᱚᱣᱟ ᱫᱚ ᱟᱞᱚᱯᱮ ᱨᱤᱭᱟᱠᱥᱚᱱᱚᱜᱼᱟ ᱱᱚᱣᱟ ᱢᱮᱥᱮᱡᱽ ᱨᱮᱫᱚ, ᱤᱜᱱᱳᱨ ᱠᱟᱜ ᱯᱮ᱾ This message as no action is required from your end, ᱢᱟᱱᱮ ᱟᱯᱮ ᱯᱟᱥᱴᱟ ᱠᱷᱚᱡ ᱫᱚ ᱪᱮᱫ ᱦᱚᱸ ᱮᱠᱥᱚᱱ ᱠᱚᱫᱚ ᱵᱟᱝ ᱫᱚᱨᱠᱟᱨᱚᱜ ᱠᱟᱱᱟ, ᱢᱟᱱᱮ ᱟᱵᱚ ᱯᱟᱥᱴᱟ ᱠᱷᱚᱡ ᱡᱟᱦᱟᱸᱭ ᱠᱚ ᱢᱮᱥᱮᱡᱽ ᱵᱚᱱ ᱧᱟᱢ ᱠᱟᱜᱼᱟ᱾ This message has been sent to test Pan India Emergency Alert System being implemented by National Disaster Management Authority. ᱢᱮᱱᱫᱚ test Pan India Emergency Alert System being implemented by National Disaster Management Authority ᱡᱟᱦᱟᱸᱭ ᱢᱮᱱᱟᱜ ᱠᱚᱣᱟ, ᱩᱱᱠᱩ ᱯᱟᱥᱴᱟ ᱠᱷᱚᱡ ᱱᱚᱣᱟ ᱫᱚ ᱦᱟᱸᱜ ᱠᱚ ᱵᱷᱮᱡᱟ ᱠᱟᱜᱼᱟ᱾ ᱟᱞᱟᱨᱴ, ᱢᱤᱫᱴᱟᱝ ᱟᱞᱟᱨᱢ ᱴᱟᱭᱤᱯ ᱠᱚ, ᱢᱟᱱᱮ ᱟᱞᱟᱨᱴ ᱵᱟᱠᱷᱨᱟ ᱟᱵᱚ ᱵᱚᱱ ᱥᱟᱵᱫᱷᱟᱱᱚᱜᱼᱟ ᱪᱤᱠᱟᱹᱛᱮ, ᱚᱱᱮ ᱚᱱᱟ ᱵᱟᱠᱷᱨᱟ ᱠᱚ ᱵᱷᱮᱡᱟ ᱠᱟᱜᱼᱟ᱾ It aims to enhance public safety. ᱱᱩᱠᱩᱣᱟᱜ ᱮᱢ ᱫᱚ ᱦᱩᱭᱩᱜ ᱠᱟᱱᱟ, ᱱᱩᱠᱩ ᱪᱮᱫ ᱠᱷᱟᱹᱛᱤᱨ ᱠᱚ ᱵᱷᱮᱡᱟ ᱠᱮᱜᱼᱟ? ᱯᱟᱵᱽᱞᱤᱠ ᱥᱮᱯᱴᱤ ᱵᱟᱠᱷᱨᱟ᱾ ᱟᱵᱚ ᱡᱮ ᱡᱟᱦᱟᱸ ᱛᱤᱱᱟᱹᱜ ᱯᱟᱵᱽᱞᱤᱠ ᱢᱮᱱᱟᱜ ᱵᱚᱱᱟ, ᱟᱵᱚᱣᱟᱜ ᱪᱤᱠᱟᱹᱛᱮ ᱵᱮᱥ ᱦᱩᱭᱩᱜᱼᱟ, ᱟᱵᱚ ᱥᱮᱯᱷ ᱨᱮᱵᱚᱱ ᱛᱟᱦᱮᱱᱟ, ᱮᱱᱰ ᱯᱨᱚᱵᱷᱟᱭᱤᱰ ᱴᱟᱭᱤᱢᱞᱤ ᱟᱞᱟᱨᱴ, ᱢᱟᱱᱮ ᱚᱠᱛᱚ ᱡᱟᱹᱱᱤᱡ ᱟᱞᱟᱨᱴ ᱵᱚᱱ ᱧᱟᱢ ᱫᱟᱲᱮᱭᱟᱜᱼᱟ᱾ ᱚᱠᱛᱚ ᱡᱟᱹᱱᱤᱡ ᱡᱟᱦᱟᱱᱟᱜ ᱮᱴᱠᱮᱴᱚᱬᱮ ᱦᱩᱭᱩᱜᱼᱟ, ᱤᱱᱟᱹ ᱢᱟᱲᱟᱝ ᱨᱮ ᱟᱵᱚ ᱡᱮᱢᱚᱱ ᱵᱚᱱ ᱥᱚᱛᱚᱨᱠᱚᱜᱼᱟ, ᱡᱮᱢᱚᱱ ᱵᱚᱱ ᱥᱟᱵᱫᱷᱟᱱᱚᱜᱼᱟ, ᱚᱱᱟ ᱵᱟᱠᱷᱨᱟ ᱱᱚᱣᱟ ᱫᱚ ᱦᱟᱸᱜ ᱠᱚ ᱵᱷᱮᱡᱟ ᱞᱮᱫᱼᱟ, ᱴᱟᱭᱤᱢᱞᱤ ᱟᱞᱟᱨᱴ ᱰᱤᱭᱩᱨᱤᱝ ᱮᱢᱟᱨᱡᱮᱱᱥᱤ᱾ ᱛᱚ ᱴᱟᱭᱤᱢ ᱥᱴᱟᱢᱯ ᱠᱚᱠᱚ ᱚᱞ ᱠᱟᱜᱼᱟ 25/10/2023, 12ᱴᱟ 2 PM ᱨᱮ᱾ ᱤᱧᱟᱹᱜ ᱱᱚᱣᱟ ᱢᱳᱵᱟᱭᱤᱞ ᱨᱮᱫᱚ, ᱡᱟᱦᱟᱸ ᱢᱳᱵᱟᱭᱤᱞ ᱤᱧ ᱥᱟᱵ ᱠᱟᱜᱼᱟ, ᱱᱚᱣᱟ ᱨᱮᱫᱚ 12ᱴᱟ 2 PM ᱨᱮ ᱥᱮᱴᱮᱨ ᱟᱠᱟᱱᱟ᱾ ᱟᱨ ᱤᱧ ᱚᱠᱟ ᱦᱟᱸᱜ ᱢᱳᱵᱟᱭᱤᱞ ᱛᱤᱧ ᱨᱮᱠᱚᱨᱰᱤᱝᱼᱟ, ᱱᱚᱣᱟ ᱨᱮᱫᱚ 11:30ᱴᱟ ᱠᱚᱥᱮᱫ ᱥᱮᱴᱮᱨ ᱞᱮᱱᱟ᱾ ᱢᱮᱱᱫᱚ ᱢᱟᱱᱮ ᱱᱚᱣᱟ ᱫᱚ ᱦᱟᱸᱜ ᱥᱤᱫᱷᱟᱹ ᱞᱟᱹᱭ ᱜᱟᱱᱚᱜᱚᱜᱼᱟ, ᱱᱚᱜᱼᱚᱭ ᱡᱮ ᱡᱟᱦᱟᱸ ᱛᱤᱱᱟᱹᱜ ᱜᱮ ᱯᱨᱟᱠᱨᱤᱛᱤᱠ ᱫᱩᱨᱵᱤᱯᱟᱠ ᱡᱟᱦᱟᱸ ᱵᱚᱱ ᱢᱮᱛᱟᱜ ᱠᱟᱱᱟ, ᱰᱤᱡᱟᱥᱴᱟᱨ ᱡᱟᱦᱟᱸ ᱵᱚᱱ ᱢᱮᱛᱟᱜ ᱠᱟᱱᱟ, ᱱᱮᱪᱟᱨᱟᱞ ᱰᱤᱡᱟᱥᱴᱟᱨ, ᱱᱚᱣᱟ ᱫᱚ ᱦᱩᱭ ᱫᱟᱲᱮᱭᱟᱜᱼᱟ, ᱢᱤᱫᱴᱟᱝ ᱦᱩᱭᱩᱜ ᱠᱟᱱᱟ ᱦᱚᱭ ᱵᱟᱹᱨᱰᱩ, ᱴᱟᱴᱠᱟ ᱜᱮ ᱡᱮ ᱦᱤᱡᱩᱜ ᱫᱚ ᱦᱚᱭ ᱵᱟᱹᱨᱰᱩ, ᱚᱱᱟ ᱢᱤᱫᱴᱟᱝ ᱞᱟᱹᱭ ᱜᱟᱱᱚᱜᱚᱜᱼᱟ᱾ ᱟᱨ ᱢᱤᱫᱴᱟᱝ ᱵᱟᱱ ᱠᱚ ᱡᱟᱦᱟᱸ ᱫᱟᱜ ᱞᱮᱠᱷᱟᱱ ᱡᱟᱹᱥᱛᱤ ᱡᱮ ᱵᱟᱱᱮᱜᱼᱟᱭ, ᱚᱱᱟ ᱦᱚᱸ ᱞᱟᱹᱭ ᱜᱟᱱᱚᱜᱚᱜᱼᱟ᱾ ᱟᱨ ᱢᱤᱫᱴᱟᱝ ᱦᱩᱭᱩᱜ ᱠᱟᱱᱟ ᱟᱨᱛᱷᱠᱩᱭᱮᱠ ᱡᱟᱦᱟᱸ ᱠᱚ ᱢᱮᱛᱟᱜ ᱠᱟᱱᱟ, ᱵᱷᱩᱢᱤᱠᱚᱢᱯᱚ, ᱡᱮ ᱚᱛ ᱦᱤᱞᱟᱹᱜ ᱫᱚ ᱚᱲᱟᱜ ᱠᱚ ᱞᱟᱹᱸᱫᱩᱲᱚᱜᱼᱟ, ᱱᱚᱜᱼᱚᱭ ᱱᱚᱝᱠᱟᱱᱟᱜ ᱡᱟᱦᱟᱸ ᱛᱤᱱᱟᱹᱜ ᱜᱮ ᱥᱟᱭᱮᱱᱴᱤᱥᱴ ᱴᱷᱮᱡ ᱥᱮᱴᱮᱨᱚᱜᱼᱟ ᱠᱷᱚᱵᱚᱨ, ᱟᱠᱚ ᱨᱤᱥᱟᱨᱪ ᱠᱟᱛᱮᱫ ᱠᱚ ᱵᱟᱰᱟᱭ ᱜᱚᱫᱟ, ᱛᱚᱵᱮ ᱩᱱᱠᱩ ᱢᱟᱲᱟᱝ ᱱᱩᱠᱩ ᱴᱮᱞᱤᱠᱚᱢᱤᱭᱩᱱᱤᱠᱮᱥᱚᱱ ᱠᱚ ᱞᱟᱹᱭ ᱟᱠᱚᱣᱟ᱾ ᱢᱟᱱᱮ ᱥᱳᱥᱟᱞ ᱢᱤᱰᱤᱭᱟ ᱡᱟᱢᱟᱱᱟ ᱱᱮᱛᱟᱨ ᱢᱟ, ᱛᱚ ᱡᱷᱚᱛᱚ ᱦᱚᱲ ᱴᱷᱮᱡ ᱜᱮ ᱦᱟᱸᱜ ᱢᱳᱵᱟᱭᱤᱞ ᱠᱚᱵᱚᱱ ᱤᱭᱩᱡᱮᱜᱼᱟ᱾ ᱛᱚ ᱱᱩᱠᱩ ᱱᱚᱝᱠᱟ ᱠᱚ ᱥᱤᱥᱴᱮᱢ ᱠᱟᱜᱼᱟ, ᱛᱚ ᱱᱩᱠᱩ ᱫᱚ ᱚᱴᱳᱢᱮᱴᱤᱠ ᱢᱤᱫ ᱫᱷᱟᱣ ᱨᱮ ᱢᱮᱥᱮᱡᱽ ᱠᱚ ᱵᱷᱮᱡᱟᱭᱟ, ᱜᱚᱴᱟ ᱡᱷᱚᱛᱚ ᱦᱚᱲ ᱴᱷᱮᱡ ᱥᱮᱴᱮᱨᱚᱜᱼᱟᱭ ᱡᱮ ᱱᱚᱣᱟ ᱮᱴᱠᱮᱴᱚᱬᱮ ᱦᱩᱭᱩᱜ ᱞᱟᱹᱜᱤᱫᱼᱟ, ᱟᱨ ᱱᱤᱱᱟᱹᱜ ᱰᱮᱴ ᱨᱮ ᱥᱟᱵᱫᱷᱟᱱ ᱨᱮ ᱛᱟᱦᱮᱱ ᱛᱟᱵᱚᱱ ᱯᱮ᱾ ᱚᱱᱟ ᱠᱷᱟᱹᱛᱤᱨ ᱱᱚᱣᱟ ᱫᱚ ᱦᱟᱸᱜ ᱠᱚ ᱴᱮᱥᱴᱮᱜᱼᱟ᱾ ᱢᱟᱲᱟᱝ ᱠᱷᱚᱱ ᱦᱚᱸᱠᱚ ᱴᱮᱥᱴ ᱵᱟᱲᱟ ᱠᱟᱜᱼᱟ ᱢᱤᱫ ᱵᱟᱨ ᱫᱷᱟᱣ᱾ ᱛᱚ ᱢᱮᱱᱠᱷᱟᱱ ᱢᱟᱲᱟᱝ ᱠᱷᱚᱡ ᱫᱚ ᱦᱟᱸᱜ ᱤᱧᱟᱹᱜ ᱢᱳᱵᱟᱭᱤᱞ ᱨᱮᱫᱚ ᱵᱟᱝ ᱦᱮᱡ ᱠᱟᱱᱟ, ᱱᱚᱣᱟ ᱫᱚ ᱯᱷᱟᱥᱴ ᱴᱟᱭᱤᱢ ᱤᱧᱟᱹᱜ ᱢᱳᱵᱟᱭᱤᱞ ᱨᱮ ᱦᱮᱡ ᱮᱱᱟ᱾ ᱵᱟᱱᱟᱨ ᱢᱳᱵᱟᱭᱤᱞ ᱨᱮᱜᱮ ᱦᱮᱡ ᱟᱠᱟᱱᱟ, ᱵᱤᱴᱤ ᱟᱭᱳᱣᱟᱜ ᱢᱳᱵᱟᱭᱤᱞ ᱨᱮ ᱟᱨ ᱤᱧᱟᱹᱜ, ᱵᱟᱱᱟᱨ ᱨᱮᱜᱮ ᱦᱟᱸᱜ ᱦᱮᱡ ᱟᱠᱟᱱᱟ᱾ ᱛᱚ ᱡᱟᱦᱳ, ᱢᱤᱫ ᱥᱮᱱ ᱛᱮᱫᱚ ᱴᱷᱤᱠ ᱜᱮᱭᱟ᱾ ᱟᱵᱚ ᱤᱱᱰᱤᱭᱟ ᱜᱚᱵᱷᱢᱮᱱᱴᱟᱜ ᱱᱚᱣᱟ ᱡᱮ ᱥᱤᱥᱴᱮᱢ ᱡᱟᱦᱟᱱᱟᱜ ᱮᱴᱠᱮᱴᱚᱬᱮ ᱦᱩᱭᱩᱜ ᱢᱟᱲᱟᱝ ᱨᱮ ᱢᱤᱫᱴᱟᱝ ᱠᱷᱚᱵᱚᱨᱮ ᱥᱮᱴᱮᱨ ᱟᱵᱚᱱᱟᱭ, ᱚᱱᱟ ᱟᱹᱰᱤ ᱵᱮᱥ ᱠᱟᱛᱷᱟ ᱠᱟᱱᱟ᱾ ᱟᱨ ᱱᱚᱣᱟ ᱫᱚ ᱱᱮᱛᱟᱨ ᱦᱟᱸᱜ ᱠᱚ ᱴᱮᱥᱴ ᱮᱜᱼᱟ, ᱴᱮᱥᱴ ᱠᱟᱛᱮᱫ ᱱᱚᱣᱟ ᱫᱚ ᱠᱚ ᱵᱟᱰᱟᱭ ᱧᱚᱜᱮᱜᱼᱟ ᱡᱮ ᱜᱟᱱᱚᱜ ᱠᱟᱱᱟ ᱥᱮ ᱵᱟᱝᱟ, ᱡᱷᱚᱛᱚ ᱦᱚᱲ ᱴᱷᱮᱡ ᱪᱟᱞᱟᱜ ᱠᱟᱱᱟ ᱥᱮ ᱵᱟᱝ᱾ ᱤᱱᱟᱹ ᱛᱟᱭᱚᱢ ᱦᱟᱸᱜ ᱛᱟᱭᱚᱢ ᱵᱤᱫᱟᱹᱞ ᱡᱚᱠᱷᱚᱱ ᱥᱟᱹᱨᱤ ᱥᱟᱹᱨᱤ ᱮᱴᱠᱮᱴᱚᱬᱮ ᱦᱤᱡᱩᱜᱼᱟ, ᱩᱱ ᱡᱚᱠᱷᱚᱱ ᱫᱚ ᱯᱩᱨᱟᱹ ᱠᱚ ᱵᱷᱮᱡᱟᱭᱟ ᱢᱮᱥᱮᱡᱽ, ᱚᱸᱰᱮ ᱫᱚ ᱚᱞ ᱩᱛᱟᱹᱨ ᱠᱟᱜᱼᱟ ᱱᱚᱣᱟ ᱰᱮᱴ ᱨᱮ ᱱᱚᱣᱟ ᱮᱴᱠᱮᱴᱚᱬᱮ ᱦᱩᱭᱩᱜ ᱞᱟᱹᱜᱤᱫᱼᱟ, ᱚᱱᱟ ᱦᱤᱥᱟᱹᱵ ᱛᱮ ᱟᱯᱮ ᱠᱟᱹᱴᱤᱡ ᱥᱟᱵᱫᱷᱟᱱ ᱨᱮ ᱛᱟᱦᱮᱱ ᱛᱟᱵᱚᱱ ᱯᱮ᱾ ᱛᱚ ᱱᱚᱜᱼᱚᱭ ᱱᱚᱣᱟ ᱠᱟᱛᱷᱟ᱾ ᱢᱮᱱᱠᱷᱟᱱ ᱯᱩᱭᱞᱩ ᱡᱚᱠᱷᱚᱱ ᱤᱧ ᱦᱟᱸᱜ ᱱᱚᱣᱟ ᱢᱮᱥᱮᱡᱽ ᱤᱧ ᱧᱟᱢ ᱠᱮᱜᱼᱟ, ᱛᱚ ᱠᱟᱹᱴᱤᱡ ᱵᱚᱛᱚᱨ ᱫᱷᱟᱨᱟ ᱫᱚ ᱱᱚᱣᱟ ᱡᱟᱹᱥᱛᱤ ᱵᱚᱦᱚᱜ ᱨᱮ ᱦᱮᱡ ᱞᱮᱱᱟ ᱡᱮ ᱯᱟᱞᱮ ᱢᱳᱵᱟᱭᱤᱞ ᱵᱞᱟᱥᱴᱤᱝᱚᱜᱼᱟ, ᱚᱱᱟ ᱠᱷᱟᱹᱛᱤᱨ ᱟᱞᱟᱨᱢ ᱵᱟᱡᱟᱜ ᱠᱟᱱᱟ᱾ ᱢᱟᱱᱮ ᱯᱩᱭᱞᱩᱣᱟᱜ, ᱥᱮᱠᱮᱱᱰᱟᱜ ᱦᱚᱸ ᱚᱱᱠᱟᱧ ᱵᱩᱡᱷᱟᱹᱣ ᱠᱮᱜᱼᱟ, ᱥᱮᱠᱮᱱᱰᱟᱜ ᱨᱮᱫᱚ ᱪᱟᱯᱟᱫ ᱜᱤᱰᱤ ᱥᱟᱱᱟᱧ ᱠᱟᱱ ᱛᱟᱦᱮᱸᱜᱼᱟ, ᱢᱮᱱᱠᱷᱟᱱ ᱚᱱᱟ ᱯᱟᱲᱦᱟᱣ ᱯᱟᱲᱦᱟᱣ ᱛᱤᱧ ᱴᱷᱤᱠᱟᱹ ᱤᱫᱤ ᱠᱮᱜᱼᱟ᱾ ᱛᱟᱨᱯᱚᱨᱮ ᱛᱷᱟᱨᱰ ᱯᱷᱳᱨᱛᱷᱟᱜ ᱨᱮᱫᱚᱧ ᱤᱜᱱᱳᱨ ᱠᱮᱜᱼᱟ, ᱵᱟᱹᱧ ᱨᱤᱭᱟᱠᱥᱚᱱ ᱞᱮᱱᱟ᱾ ᱤᱱᱟᱹ ᱯᱚᱨᱮ ᱫᱚ ᱱᱚᱨᱢᱟᱞ ᱤᱧᱤᱧ ᱵᱟᱲᱟᱭ ᱠᱮᱫ ᱜᱮᱭᱟ᱾ ᱢᱮᱱᱠᱷᱟᱱ ᱤᱧ ᱥᱩᱨ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱫᱚᱠᱚ ᱨᱤᱭᱟᱠᱥᱚᱱ ᱮᱱᱟ, ᱩᱱᱠᱩ ᱠᱚ ᱵᱚᱛᱚᱨ ᱪᱟᱵᱟᱭᱮᱱᱟ᱾ ᱪᱮᱫ ᱠᱷᱟᱹᱛᱤᱨ ᱡᱷᱚᱛᱚ ᱦᱚᱲᱟᱜ, ᱢᱟᱱᱮ ᱟᱞᱮ ᱱᱚᱝᱠᱟᱱ ᱯᱚᱡᱤᱥᱚᱱ ᱞᱮ ᱛᱟᱦᱮᱸ ᱠᱟᱱᱟ ᱛᱮᱦᱮᱧ, ᱡᱟᱦᱟᱸ ᱛᱤᱱ ᱨᱮ ᱱᱚᱣᱟ ᱢᱮᱥᱮᱡᱽ ᱥᱮᱴᱮᱨ ᱮᱱᱟ, ᱤᱱᱟᱹ ᱚᱠᱛᱚ ᱨᱮᱫᱚ ᱟᱞᱮ ᱫᱚ ᱢᱤᱫ ᱜᱨᱩᱯ ᱞᱮ ᱛᱟᱦᱮᱸ ᱠᱟᱱᱟ, ᱢᱤᱫᱴᱟᱝ ᱟᱹᱛᱩ ᱦᱚᱲ ᱢᱤᱫ ᱜᱨᱩᱯ ᱞᱮ ᱛᱟᱦᱮᱸ ᱠᱟᱱᱟ, ᱢᱮᱱᱫᱚ ᱞᱟᱹᱭ ᱜᱟᱱᱚᱜᱚᱜᱼᱟ 15-20 ᱞᱳᱠ ᱢᱤᱫ ᱴᱷᱮᱡ ᱞᱮ ᱛᱟᱦᱮᱸ ᱠᱟᱱᱟ᱾ ᱢᱤᱫ ᱛᱮ ᱡᱷᱚᱛᱚ ᱦᱚᱲᱟᱜ ᱯᱷᱳᱱ ᱨᱤᱝ ᱮᱱᱟ, ᱡᱮ ᱵᱚᱛᱚᱨ ᱪᱟᱵᱟᱭᱮᱱᱟᱞᱮ᱾ ᱢᱤᱫ ᱛᱮ ᱨᱤᱝᱚᱜᱼᱟ, ᱢᱤᱫᱴᱟᱝ ᱜᱨᱩᱯ ᱨᱮᱢ ᱛᱟᱦᱮᱸ ᱠᱚᱜᱼᱟ 15-20 ᱞᱳᱠ, ᱚᱸᱰᱮ ᱡᱷᱚᱛᱚ ᱦᱚᱲᱟᱜ ᱯᱷᱳᱱ ᱢᱤᱫ ᱛᱮ ᱨᱤᱝᱚᱜᱼᱟ, ᱟᱞᱟᱨᱢ ᱵᱟᱡᱟᱜᱼᱟ, ᱴᱨᱤᱝ ᱴᱨᱤᱝ ᱵᱟᱡᱟᱣᱮᱱᱟ ᱡᱷᱚᱛᱚ ᱦᱚᱲᱟᱜ, ᱢᱟᱱᱮ ᱢᱤᱫᱴᱮᱱ ᱵᱚᱛᱚᱨ ᱧᱚᱜ ᱵᱩᱡᱷᱟᱹᱣᱮᱱᱟ᱾ ᱪᱮᱫ ᱛᱟᱨ ᱪᱤᱠᱟᱹᱭᱮᱱᱟ, ᱢᱤᱫᱴᱟᱝ ᱠᱚᱱᱮᱠᱴ ᱮᱱᱟ, ᱪᱮᱫ ᱛᱟᱨ ᱯᱟᱞᱮ ᱵᱷᱟᱭᱨᱟᱥ ᱠᱚᱠᱚ ᱠᱚᱱᱮᱠᱴ ᱮᱱᱟ, ᱵᱟᱥᱴ ᱫᱟᱲᱮᱭᱟᱜᱼᱟ, ᱵᱟᱥᱴ ᱨᱮᱱᱟᱜ ᱥᱚᱢᱵᱷᱟᱵᱚᱱᱟ ᱢᱮᱱᱟᱜ ᱠᱟᱜᱼᱟ, ᱚᱱᱠᱟ ᱦᱚᱸᱞᱮ ᱵᱩᱡᱷᱟᱹᱣ ᱠᱮᱜᱼᱟ᱾ ᱢᱮᱱᱠᱷᱟᱱ ᱩᱱ ᱡᱚᱠᱷᱟᱜ ᱫᱚ ᱚᱠᱚᱭ ᱦᱚᱸ ᱵᱟᱠᱚ ᱴᱷᱤᱠᱟᱹ ᱞᱮᱜᱼᱟ᱾ ᱤᱧ ᱡᱚᱠᱷᱚᱱᱤᱧ ᱯᱟᱲᱦᱟᱣ ᱦᱩᱭ ᱠᱮᱜᱼᱟ, ᱤᱱᱟᱹ ᱯᱚᱨᱮ ᱤᱧ ᱜᱤᱧ ᱞᱟᱹᱭ ᱥᱚᱫᱚᱨ ᱠᱮᱜᱼᱟ, ᱱᱚᱣᱟ ᱫᱚ ᱱᱚᱝᱠᱟ ᱟᱞᱟᱨᱢ ᱠᱟᱱᱟ ᱢᱤᱫᱴᱟᱝ, ᱱᱚᱣᱟ ᱫᱚᱠᱚ ᱴᱮᱥᱴᱤᱝ ᱮᱜᱼᱟ, ᱟᱵᱚ ᱛᱟᱭᱚᱢ ᱵᱤᱫᱟᱹᱞ ᱡᱮᱢᱚᱱ ᱮᱴᱠᱮᱴᱚᱬᱮ ᱟᱞᱚ ᱦᱩᱭᱩᱜ ᱢᱟ, ᱡᱟᱦᱟᱸ ᱛᱤᱱᱟᱹᱜ ᱜᱮ ᱦᱟᱸᱜ ᱱᱮᱪᱟᱨᱟᱞ ᱰᱤᱡᱟᱥᱴᱟᱨ ᱠᱚ ᱦᱩᱭᱩᱜᱼᱟ, ᱛᱚ ᱩᱱᱠᱩ ᱱᱮᱥᱱᱟᱞ ᱰᱤᱡᱟᱥᱴᱟᱨ ᱢᱮᱱᱮᱡᱽᱢᱮᱱᱴ ᱚᱛᱷᱚᱨᱤᱴᱤ ᱯᱟᱦᱴᱟ ᱠᱷᱚᱱ ᱱᱚᱣᱟ ᱫᱚᱠᱚ ᱵᱷᱮᱡᱟ ᱠᱟᱜᱼᱟ, ᱚᱱᱟ ᱠᱟᱛᱷᱟᱧ ᱞᱟᱹᱭ ᱥᱚᱫᱚᱨᱟᱫ ᱠᱚᱣᱟ᱾ ᱛᱚ ᱱᱚᱜᱼᱚᱭ ᱱᱚᱣᱟ ᱠᱟᱛᱷᱟ ᱜᱮ ᱟᱯᱮ ᱥᱟᱱᱟᱢ ᱠᱚᱧ ᱞᱟᱹᱭᱟᱫ ᱯᱮ ᱛᱟᱵᱚᱱᱟ, ᱵᱚᱛᱚᱨ ᱨᱮᱱᱟᱜ ᱪᱮᱫ ᱦᱚᱸ ᱵᱟᱹᱱᱩᱜᱼᱟ᱾ ᱡᱩᱫᱤ ᱦᱚᱸ ᱢᱟᱲᱟᱝ ᱥᱮᱫ ᱱᱚᱝᱠᱟᱱ ᱮᱢᱟᱨᱡᱮᱱᱥᱤ ᱮᱞᱟᱨᱴ ᱦᱤᱡᱩᱜ ᱠᱟᱱᱟ, ᱟᱞᱚᱯᱮ ᱵᱚᱛᱚᱨᱚᱜ ᱛᱟᱵᱚᱱ ᱢᱟ, ᱳᱠᱮ ᱵᱚᱴᱚᱢ ᱫᱟᱵᱟᱣ ᱜᱚᱫ ᱠᱟᱜ ᱯᱮ, ᱱᱚᱣᱟ ᱫᱚ ᱟᱡ ᱛᱮᱜᱮ ᱤᱱᱟᱹ ᱠᱷᱟᱱ ᱜᱮ ᱟᱫᱚ ᱚᱱᱟ ᱨᱤᱝ ᱦᱚᱸ ᱵᱟᱝ ᱨᱤᱝᱚᱜᱼᱟ ᱟᱨ ᱚᱱᱟ ᱫᱚ ᱢᱟᱱᱮ ᱚᱯᱷᱚᱜᱼᱟ, ᱚᱠᱟ ᱥᱮᱱ ᱛᱟᱨ ᱩᱴᱷᱟᱹᱜᱼᱟ᱾ ᱛᱚ ᱱᱚᱜᱼᱚ ᱱᱟ ᱠᱟᱛᱷᱟ᱾ ᱟᱨ ᱡᱟᱦᱟᱸᱭ ᱠᱚ ᱡᱩᱫᱤ ᱱᱚᱣᱟ ᱟᱞᱟᱨᱢ ᱯᱮ ᱧᱟᱢ ᱠᱟᱜᱼᱟ, ᱱᱚᱣᱟ ᱟᱞᱟᱨᱴ ᱯᱮ ᱧᱟᱢ ᱠᱟᱜᱼᱟ, ᱟᱯᱮᱭᱟᱜ ᱢᱳᱵᱟᱭᱤᱞ ᱨᱮ ᱥᱮᱴᱮᱨ ᱟᱠᱟᱱᱟ, ᱛᱚᱵᱮ ᱢᱟ ᱦᱟᱸᱜ ᱱᱤᱦᱟᱹᱛᱤ ᱟᱯᱮ ᱦᱚᱸ ᱱᱤᱦᱟᱹᱛᱤ ᱠᱟᱹᱴᱤᱡ ᱪᱤᱱᱛᱟᱹ ᱨᱮᱯᱮ ᱛᱟᱦᱮᱸ ᱠᱚᱜᱼᱟ, ᱪᱮᱫ ᱠᱟᱱᱟ, ᱦᱚᱴᱟᱛ ᱫᱚ ᱦᱟᱸᱜ ᱵᱟᱯᱮ ᱴᱷᱤᱠᱟᱹ ᱠᱟᱜᱼᱟ᱾ ᱡᱮᱛᱮ ᱚᱞ ᱯᱟᱲᱦᱟᱣᱤᱡ ᱦᱚᱸ ᱢᱟᱲᱟᱝ ᱛᱚ ᱯᱟᱲᱦᱟᱣ ᱦᱩᱭᱩᱜᱼᱟ, ᱯᱟᱲᱦᱟᱣ ᱵᱟᱠᱷᱨᱟ ᱦᱚᱸ ᱠᱤᱪᱷᱩ ᱚᱠᱛᱚ ᱞᱟᱜᱟᱜᱼᱟ᱾ ᱩᱱᱤ ᱢᱟᱲᱟᱝ ᱨᱤᱝ ᱟᱠᱟᱱᱟ, ᱨᱤᱝ ᱥᱚᱸᱜᱮ ᱜᱮ ᱦᱟᱸᱜ ᱱᱤᱦᱟᱹᱛᱤ ᱵᱚᱛᱚᱨ ᱫᱚ ᱵᱩᱡᱷᱟᱹᱜ ᱜᱮᱭᱟ᱾ ᱛᱚ ᱠᱚᱢᱮᱱᱴ ᱠᱟᱛᱮᱫ ᱵᱟᱰᱟᱭ ᱦᱚᱪᱚᱧ ᱯᱮ ᱚᱠᱚᱭ ᱠᱚᱣᱟᱜ ᱥᱮᱴᱮᱨ ᱟᱠᱟᱱᱟ ᱵᱟᱝᱟ᱾ ᱟᱨ ᱤᱧ ᱫᱚ ᱱᱚᱣᱟ ᱵᱟᱰᱟᱭ ᱥᱟᱱᱟᱧ ᱠᱟᱱᱟ, ᱟᱞᱮ ᱳᱰᱤᱥᱟ, ᱱᱚᱣᱟ ᱢᱟ ᱤᱧ ᱢᱟ ᱳᱰᱤᱥᱟ ᱨᱤᱱᱤᱡ ᱠᱟᱹᱱᱟᱹᱧ, ᱳᱰᱤᱥᱟ ᱨᱮᱢᱟ ᱦᱟᱸᱜ ᱱᱚᱝᱠᱟ ᱦᱩᱭᱱᱟ, ᱛᱚ ᱵᱮᱝᱜᱚᱞ ᱠᱚᱨᱮᱱ ᱚᱱᱠᱟ ᱟᱞᱟᱨᱢ, ᱢᱟᱱᱮ ᱟᱞᱟᱨᱴ ᱦᱮᱡ ᱠᱟᱜ ᱯᱮᱭᱟ ᱥᱮ ᱵᱟᱝᱟ? ᱟᱨ ᱡᱷᱟᱲᱠᱷᱚᱸᱰ ᱠᱚᱨᱮᱱ ᱦᱮᱡ ᱠᱟᱜ ᱯᱮᱭᱟ ᱥᱮ ᱵᱟᱝᱟ? ᱟᱥᱟᱢ ᱠᱚᱨᱮᱱ ᱦᱮᱡ ᱠᱟᱜ ᱯᱮᱭᱟ ᱥᱮ ᱵᱟᱝᱟ? ᱵᱤᱦᱟᱨ ᱠᱚᱨᱮᱱ ᱦᱮᱡ ᱠᱟᱜ ᱯᱮᱭᱟ ᱥᱮ ᱵᱟᱝᱟ? ᱱᱮᱯᱟᱞ ᱠᱚᱨᱮᱱ ᱦᱮᱡ ᱠᱟᱜ ᱯᱮᱭᱟ ᱥᱮ ᱵᱟᱝᱟ? ᱱᱚᱜᱼᱚᱭ ᱱᱚᱣᱟ ᱠᱚ ᱵᱟᱰᱟᱭ ᱥᱟᱱᱟᱧ ᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾